ᱥᱟᱱᱟᱢ ᱠᱚ ᱯᱨᱚᱵᱷᱩ ᱡᱤᱥᱩ ᱢᱟᱹᱥᱤ ᱧᱩᱛᱩᱢ ᱛᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱤᱥᱚᱨᱤᱧ ᱥᱟᱨᱦᱟᱣ ᱫᱮᱭᱟ ᱱᱚᱣᱟ ᱥᱚᱢᱚᱭ ᱟᱨ ᱱᱚᱣᱟ ᱚᱠᱛᱮ ᱮᱢᱟᱫᱤᱧ ᱛᱮ᱾ ᱵᱟᱲᱟᱭ ᱜᱮᱭᱟᱵᱚᱱ ᱛᱮᱦᱮᱧ ᱜᱚᱴᱟ ᱟᱵᱚ ᱱᱚᱣᱟ ᱵᱷᱟᱨᱚᱛ ᱨᱮᱱ ᱢᱟᱱᱣᱟ ᱠᱚ ᱚᱠᱟᱴᱟᱜ ᱥᱟᱹᱫᱷᱤᱱ ᱫᱤᱱ ᱵᱚᱱ ᱢᱟᱱᱟᱣᱮᱫ ᱠᱟᱱ, ᱚᱠᱟᱴᱟᱜ ᱫᱚᱵᱚᱱ ᱢᱮᱱ ᱠᱮᱭᱟ ᱨᱤᱯᱟᱵᱽᱞᱤᱠ ᱰᱮ ᱥᱮ ᱥᱟᱫᱷᱤᱱᱚᱛᱟ ᱫᱤᱵᱚᱥ ᱵᱚᱱ ᱢᱮᱛᱟᱜ ᱠᱟᱱ᱾ ᱟᱨ ᱟᱭᱢᱟ ᱦᱚᱲ ᱟᱹᱰᱤ ᱠᱷᱩᱥᱤ ᱟᱨ ᱨᱟᱹᱥᱠᱟᱹ ᱵᱚᱱ ᱟᱹᱭᱠᱟᱹᱣ ᱮᱫᱟ, ᱮᱱᱛᱮ ᱯᱷᱨᱤᱰᱚᱢ ᱵᱚᱱ ᱧᱟᱢ ᱠᱟᱜᱼᱟ, ᱥᱟᱹᱫᱷᱤᱱ ᱠᱟᱱᱟ ᱵᱚᱱ᱾ ᱵᱨᱤᱴᱤᱥ ᱠᱚ ᱠᱷᱚᱡ, ᱵᱨᱤᱴᱤᱥ ᱨᱮ ᱜᱳᱞᱟᱢ ᱵᱚᱱ ᱛᱟᱦᱮᱸ ᱞᱮᱱᱟ, ᱢᱮᱱᱠᱷᱟᱱ ᱩᱱᱠᱩ ᱠᱷᱚᱡ ᱵᱚᱱ ᱥᱟᱹᱫᱷᱤᱱ ᱠᱟᱱᱟ ᱟᱨ ᱠᱷᱩᱥᱤ ᱨᱟᱹᱥᱠᱟᱹ ᱵᱚᱱ ᱟᱹᱭᱠᱟᱹᱣ ᱮᱫᱟ᱾ ᱮᱱᱛᱮ ᱯᱷᱨᱤ ᱴᱩ ᱨᱤᱞᱤᱡᱚᱱ ᱵᱚᱱ ᱧᱟᱢ ᱮᱫᱟ, ᱟᱨ ᱯᱷᱨᱤ ᱴᱩ ᱮᱡᱩᱠᱮᱥᱚᱱ, ᱜᱤᱫᱽᱨᱟᱹ ᱠᱚ ᱯᱟᱲᱦᱟᱜ ᱨᱮᱭᱟᱜ ᱯᱷᱨᱤ, ᱜᱤᱫᱽᱨᱟᱹ ᱠᱚ ᱯᱷᱨᱤ ᱵᱚᱱ ᱧᱟᱢ ᱮᱫᱟ ᱯᱟᱲᱦᱟᱜ ᱞᱟᱹᱜᱤᱫ ᱛᱮ᱾ ᱚᱠᱚᱭ ᱦᱚᱸ ᱵᱟᱠᱚ ᱟᱠᱚᱴᱮᱫ ᱵᱚᱱᱟ ᱥᱮ ᱵᱟᱠᱚ ᱜᱟᱨᱰᱮᱫ ᱵᱚᱱᱟ᱾ ᱟᱨ ᱠᱟᱹᱢᱤ ᱠᱚᱦᱚᱸ, ᱚᱠᱚᱭ ᱠᱟᱹᱢᱤ ᱠᱚᱵᱚᱱ ᱥᱮᱸᱫᱽᱨᱟᱭᱮᱫ ᱠᱟᱱ, ᱯᱷᱨᱤ ᱵᱚᱱ ᱧᱟᱢ ᱮᱫᱟ᱾ ᱟᱫᱚ ᱚᱱᱟ ᱤᱭᱟᱹᱛᱮ ᱱᱤᱛᱚᱜ ᱱᱚᱣᱟ ᱚᱠᱛᱮ ᱨᱮ ᱤᱧ ᱱᱚᱣᱟ ᱚᱯᱚᱨᱪᱩᱱᱤᱴᱤ ᱥᱮ ᱥᱚᱢᱚᱭ ᱦᱟᱛᱟᱣ ᱥᱟᱱᱟᱭᱮᱫᱤᱧ ᱠᱟᱱᱟ᱾ ᱟᱨ ᱤᱧ ᱫᱚ ᱱᱚᱣᱟ ᱞᱟᱹᱭ ᱥᱟᱱᱟᱭᱮᱫᱤᱧ ᱠᱟᱱᱟ, ᱚᱠᱟᱴᱟᱜ ᱡᱟᱭᱡᱩᱜᱽ ᱥᱟᱹᱫᱷᱤᱱ, ᱡᱟᱭᱡᱩᱜᱽ ᱥᱟᱹᱫᱷᱤᱱ ᱵᱤᱥᱚᱭ᱾ ᱫᱷᱟᱹᱨᱛᱤ ᱨᱮᱱ ᱢᱟᱱᱣᱟ ᱠᱚ ᱛᱮᱦᱮᱧ ᱠᱷᱩᱥᱤ ᱟᱨ ᱨᱟᱹᱥᱠᱟᱹ ᱵᱚᱱ ᱟᱹᱭᱠᱟᱹᱣ ᱮᱫᱟ, ᱱᱚᱣᱟ ᱚᱠᱟᱴᱟᱜ ᱴᱮᱢᱯᱳᱨᱟᱨᱤ, ᱚᱠᱟᱴᱟᱜ ᱢᱤᱫ ᱜᱷᱟᱹᱲᱤᱡ ᱞᱟᱹᱜᱤᱫ ᱥᱟᱹᱫᱷᱤᱱ, ᱚᱠᱟᱴᱟᱜ ᱛᱷᱚᱲᱟ ᱵᱚᱪᱷᱚᱨ ᱞᱟᱹᱜᱤᱫ ᱥᱟᱹᱫᱷᱤᱱ, ᱱᱚᱣᱟ ᱞᱟᱹᱜᱤᱫ ᱫᱚ ᱟᱹᱰᱤ ᱠᱷᱩᱥᱤ ᱨᱟᱹᱥᱠᱟᱹ ᱵᱚᱱ ᱟᱹᱭᱠᱟᱹᱣ ᱮᱫᱟ, ᱮᱥᱮ ᱥᱮᱠᱨᱮᱡᱚᱜ ᱠᱟᱱᱟ ᱵᱚᱱ ᱟᱨ ᱢᱚᱡᱽ ᱵᱚᱱ ᱟᱹᱭᱠᱟᱹᱣ ᱮᱫᱟ᱾ ᱢᱮᱱᱠᱷᱟᱱ ᱛᱮᱦᱮᱧ ᱤᱧ ᱱᱚᱣᱟ ᱞᱟᱹᱭ ᱥᱟᱱᱟᱭᱮᱫᱤᱧ ᱠᱟᱱᱟ ᱡᱟᱭᱡᱩᱜᱽ ᱥᱟᱹᱫᱷᱤᱱ ᱵᱤᱥᱚᱭ᱾ ᱚᱠᱟ ᱥᱟᱹᱫᱷᱤᱱ ᱫᱚ ᱛᱤᱥ ᱦᱚᱸ ᱵᱟᱝ ᱢᱟᱨᱟᱜ, ᱚᱠᱟ ᱥᱟᱹᱫᱷᱤᱱ ᱫᱚ ᱛᱤᱥ ᱦᱚᱸ ᱵᱟᱝ ᱢᱮᱴᱟᱣ ᱟᱨ ᱛᱤᱥ ᱦᱚᱸ ᱵᱟᱝ ᱪᱟᱵᱟᱜ᱾ ᱚᱱᱟ ᱥᱟᱹᱫᱷᱤᱱ ᱫᱚ ᱮᱠᱮᱱ ᱯᱨᱚᱵᱷᱩ ᱡᱤᱥᱩ ᱢᱟᱹᱥᱤ ᱨᱮ ᱠᱟᱱᱟ᱾ ᱵᱟᱭᱵᱮᱞ ᱯᱩᱛᱷᱤ ᱨᱮᱵᱚᱱ ᱧᱮᱞ ᱠᱷᱟᱡ, ᱡᱚᱦᱚᱱ ᱯᱩᱛᱷᱤ 8 ᱦᱟᱹᱴᱤᱧ ᱨᱮᱭᱟᱜ 32 ᱨᱮᱵᱚᱱ ᱧᱮᱞ ᱠᱷᱟᱱ, ᱱᱚᱰᱮ ᱢᱮᱱᱫᱟ, "ᱥᱟᱹᱨᱤᱭᱟᱜ ᱛᱮᱫ ᱯᱮ ᱵᱟᱰᱟᱭ ᱩᱨᱩᱢᱟ ᱟᱨ ᱥᱟᱹᱨᱤᱭᱟᱜ ᱛᱮᱫ ᱫᱚᱭ ᱥᱟᱹᱫᱷᱤᱱ ᱯᱮᱭᱟ᱾" ᱥᱟᱹᱨᱤᱭᱟᱜ ᱛᱮᱫ ᱯᱮ ᱵᱟᱰᱟᱭ ᱩᱨᱩᱢᱟ ᱟᱨ ᱥᱟᱹᱨᱤᱭᱟᱜ ᱛᱮᱫ ᱫᱚᱭ ᱥᱟᱹᱫᱷᱤᱱ ᱯᱮᱭᱟ᱾ ᱛᱤᱦᱤᱧ ᱩᱱᱤ ᱥᱟᱹᱨᱤ ᱫᱚ ᱯᱨᱚᱵᱷᱩ ᱡᱤᱥᱩ ᱢᱟᱹᱥᱤ ᱠᱟᱱ ᱜᱮᱭᱟᱭ᱾ ᱡᱤᱥᱩ ᱢᱟᱹᱥᱤ ᱵᱟᱭᱵᱮᱞ ᱨᱮ ᱢᱮᱱᱫᱟ, "ᱤᱧ ᱠᱟᱱ ᱜᱤᱭᱟᱹᱧ ᱦᱚᱨ ᱛᱮᱫ, ᱡᱤᱭᱚᱱ ᱛᱮᱫ ᱟᱨ ᱰᱟᱦᱟᱨ ᱛᱮᱫ, ᱟᱨ ᱤᱧ ᱜᱮ ᱥᱟᱹᱨᱤᱭᱟᱜ ᱛᱮᱫ ᱠᱟᱹᱱᱟᱹᱧ᱾" ᱛᱤᱦᱤᱧ ᱡᱩᱫᱤ ᱟᱯᱮ ᱚᱱᱟ ᱡᱟᱭᱡᱩᱜᱽ ᱥᱟᱹᱫᱷᱤᱱ ᱡᱟᱹᱨᱩᱲ ᱯᱮ ᱠᱟᱱ ᱠᱷᱟᱡ, ᱡᱟᱭᱡᱩᱜᱽ ᱯᱷᱨᱤᱰᱚᱢ ᱡᱟᱹᱨᱩᱲ ᱯᱮ ᱠᱟᱱ ᱠᱷᱟᱡ, ᱫᱮᱞᱟ ᱡᱤᱥᱩ ᱢᱟᱹᱥᱤ ᱴᱷᱮᱱ ᱵᱚᱱ ᱦᱤᱡᱩᱜ ᱢᱟ᱾ ᱥᱚᱥᱛᱚᱨ ᱯᱩᱛᱷᱤ ᱵᱚᱱ ᱰᱩᱸᱰᱷᱟᱹᱣ ᱢᱟ, ᱯᱟᱲᱦᱟᱣ ᱢᱟᱵᱚᱱ, ᱠᱚᱭ ᱡᱚᱝ ᱢᱟᱵᱚᱱ, ᱤᱥᱚᱨᱟᱜ ᱦᱩᱠᱩᱢ ᱞᱮᱠᱟ ᱵᱚᱱ ᱪᱟᱞᱟᱜ ᱢᱟ, ᱟᱨ ᱡᱟᱹᱨᱩᱲ ᱜᱮ ᱟᱵᱚ ᱡᱟᱭᱡᱩᱜᱽ ᱥᱟᱹᱫᱷᱤᱱ ᱵᱚᱱ ᱧᱟᱢᱟ᱾ ᱛᱤᱦᱤᱧ ᱫᱷᱟᱹᱨᱛᱤ ᱨᱮᱱ ᱢᱟᱱᱣᱟ ᱛᱤᱱᱟᱹᱜ ᱦᱚᱲ ᱱᱚᱣᱟ ᱴᱮᱢᱯᱳᱨᱟᱨᱤ ᱢᱤᱫ ᱜᱷᱟᱹᱲᱤᱡ ᱥᱟᱹᱫᱷᱤᱱ ᱧᱟᱢ ᱞᱟᱹᱜᱤᱫ ᱛᱮ ᱛᱤᱱᱟᱹᱜ ᱠᱩᱥᱤ ᱨᱟᱹᱥᱠᱟᱹ ᱠᱚ ᱟᱹᱭᱠᱟᱹᱣᱮᱫ, ᱟᱨ ᱢᱤᱫ ᱛᱷᱚᱲᱟ ᱫᱤᱱ ᱵᱚᱪᱷᱚᱨ ᱛᱟᱭᱱᱚᱢ ᱠᱷᱟᱡ ᱜᱮ ᱩᱱᱠᱩ ᱠᱚ ᱚᱱᱮ ᱡᱤᱣᱤ ᱱᱚᱥᱴᱚᱜ ᱠᱟᱱ ᱛᱟᱠᱚ, ᱚᱱᱮ ᱠᱚ ᱜᱩᱡᱩᱜ ᱠᱟᱱ, ᱮᱠᱮᱱ ᱢᱤᱫ ᱜᱷᱟᱹᱲᱤᱡ ᱥᱟᱹᱫᱷᱤᱱ᱾ ᱢᱮᱱᱠᱷᱟᱱ ᱪᱮᱫ ᱩᱱᱤ ᱤᱥᱥᱚᱨᱮ ᱥᱟᱹᱫᱷᱤᱱ ᱠᱟᱱᱟ? ᱩᱱᱤ ᱡᱩᱫᱤ ᱤᱥᱥᱚᱨᱟᱜ ᱥᱟᱹᱫᱷᱤᱱ ᱨᱮ ᱡᱤᱣᱮᱫ ᱠᱟᱱ ᱠᱷᱟᱡ, ᱩᱱᱤ ᱫᱚ ᱡᱟᱭᱡᱩᱜᱽ ᱥᱟᱹᱫᱷᱤᱱᱮ ᱧᱟᱢᱟ᱾ ᱛᱮᱦᱮᱧ ᱛᱤᱱᱟᱹᱜ ᱱᱚᱰᱮ ᱟᱯᱮ ᱤᱥᱥᱚᱨᱟᱜ ᱠᱟᱛᱷᱟ ᱯᱮ ᱟᱸᱡᱚᱢᱮᱫ ᱠᱟᱱ, ᱧᱮᱞ ᱢᱮ ᱱᱚᱣᱟ ᱥᱳᱥᱟᱞ ᱢᱤᱰᱤᱭᱟ ᱨᱮ, ᱪᱮᱫ ᱛᱮᱦᱮᱧ ᱟᱢ ᱚᱱᱟ ᱡᱟᱭᱡᱩᱜᱽ ᱥᱟᱹᱫᱷᱤᱱᱮᱢ ᱟᱛᱟᱝ ᱡᱚᱝ ᱠᱟᱱᱟ, ᱟᱛᱟᱝ ᱠᱟᱜᱼᱟ? ᱛᱮᱦᱮᱧ ᱤᱧ ᱚᱱᱟ ᱡᱟᱭᱡᱩᱜᱽ ᱥᱟᱹᱫᱷᱤᱱᱤᱧ ᱥᱮᱸᱫᱽᱨᱟᱭᱮᱫᱟ᱾ ᱟᱨᱤᱧ ᱯᱟᱹᱛᱭᱟᱹᱜ ᱠᱟᱱᱟ ᱡᱟᱹᱨᱩᱲ ᱜᱮ ᱚᱱᱟ ᱡᱟᱭᱡᱩᱜᱽ ᱥᱟᱹᱫᱷᱤᱱᱤᱧ ᱧᱟᱢᱟ᱾ ᱮᱱᱛᱮ ᱚᱱᱟ ᱡᱟᱭᱡᱩᱜᱽ ᱥᱟᱹᱫᱷᱤᱱ ᱫᱚ ᱮᱠᱮᱱ ᱯᱨᱚᱵᱷᱩ ᱡᱤᱥᱩ ᱢᱟᱹᱥᱤ ᱨᱮᱜᱮ ᱢᱮᱱᱟᱜᱼᱟ᱾ ᱮᱠᱮᱱ ᱯᱨᱚᱵᱷᱩ ᱡᱤᱥᱩ ᱢᱟᱹᱥᱤ ᱨᱮ ᱢᱮᱱᱟᱜᱼᱟ᱾ ᱛᱮᱦᱮᱧ ᱡᱩᱫᱤ ᱟᱢ ᱚᱱᱟ ᱡᱟᱭᱡᱩᱜᱽ ᱥᱟᱹᱫᱷᱤᱱ ᱡᱟᱹᱨᱩᱲᱟᱢ ᱠᱟᱱ ᱠᱷᱟᱡ, ᱫᱮᱞᱟ ᱯᱨᱚᱵᱷᱩ ᱡᱤᱥᱩ ᱢᱟᱹᱥᱤ ᱨᱮ ᱦᱤᱡᱩᱜ ᱢᱮ᱾ ᱮᱱᱛᱮ ᱱᱚᱣᱟ ᱫᱷᱟᱹᱨᱛᱤ ᱨᱮ ᱥᱟᱹᱫᱷᱤᱱ ᱫᱚ ᱢᱤᱫ ᱫᱤᱱ ᱱᱤᱝᱠᱟᱱ ᱫᱤᱱ ᱦᱤᱡᱩᱜᱼᱟ, ᱱᱤᱝᱠᱟᱱ ᱥᱚᱢᱚᱭ ᱦᱤᱡᱩᱜᱼᱟ ᱡᱮ ᱱᱚᱣᱟ ᱫᱷᱟᱹᱨᱛᱤ ᱨᱮᱭᱟᱜ ᱥᱟᱹᱫᱷᱤᱱ ᱫᱚ ᱡᱚᱛᱚ ᱢᱟᱨᱟᱣ ᱪᱟᱵᱟᱜᱼᱟ, ᱥᱟᱱᱟᱢ ᱱᱚᱥᱴᱚ ᱪᱟᱵᱟᱜᱼᱟ᱾ ᱵᱤᱪᱠᱚᱢ ᱚᱠᱚᱭ ᱡᱤᱥᱩ ᱢᱟᱹᱥᱤ ᱨᱮ ᱥᱟᱹᱫᱷᱤᱱ ᱠᱟᱱ, ᱩᱱᱤ ᱫᱚ ᱡᱟᱭᱡᱩᱜᱽ ᱥᱟᱹᱫᱷᱤᱱᱮ ᱧᱟᱢᱟ, ᱡᱟᱭᱡᱩᱜᱽ ᱯᱷᱨᱤᱰᱚᱢᱮ ᱧᱟᱢᱟ᱾ ᱯᱟᱹᱦᱤᱞ ᱡᱚᱱ ᱯᱩᱛᱷᱤ ᱵᱚᱱ ᱧᱮᱞ ᱞᱮᱠᱷᱟᱱ 2 ᱦᱟᱹᱴᱤᱧ ᱨᱮᱭᱟᱜ 17 ᱨᱮ ᱱᱚᱰᱮᱭ ᱢᱮᱱᱫᱟ, "ᱟᱨ ᱫᱷᱟᱹᱨᱛᱤ ᱫᱚ ᱯᱟᱨᱚᱢ ᱪᱟᱞᱟᱜ ᱠᱟᱱᱟ, ᱟᱨ ᱚᱱᱟ ᱨᱮᱭᱟᱜ ᱵᱟᱹᱲᱤᱡᱟᱜ ᱥᱟᱱᱟ ᱦᱚᱸ, ᱢᱮᱱᱠᱷᱟᱱ ᱤᱥᱥᱚᱨᱟᱜ ᱢᱚᱱᱮ ᱞᱮᱠᱟ ᱥᱮᱱᱚᱜᱤᱡ ᱫᱚ ᱡᱟᱭᱡᱩᱜᱽ ᱛᱟᱦᱮᱸ ᱠᱟᱱᱮ ᱛᱟᱦᱮᱱᱟ᱾" ᱟᱢᱮᱱ᱾ ᱢᱮᱱᱠᱷᱟᱱ ᱤᱥᱥᱚᱨᱟᱜ ᱢᱚᱱᱮ ᱞᱮᱠᱟ ᱥᱮᱱᱚᱜ ᱠᱟᱱᱤᱡ ᱫᱚ ᱡᱟᱭᱡᱩᱜᱽ ᱛᱟᱦᱮᱸ ᱠᱟᱱᱮ ᱛᱟᱦᱮᱱᱟ᱾ ᱫᱩᱞᱟᱹᱲᱤᱭᱟᱹ ᱟᱸᱡᱚᱢ ᱠᱚ, ᱛᱤᱦᱤᱧ ᱟᱢ ᱪᱮᱫ ᱮᱢ ᱪᱤᱠᱟᱹᱭᱮᱫ ᱠᱟᱱ? ᱪᱮᱫ ᱚᱱᱟ ᱡᱤᱱᱤᱥ ᱚᱱᱟ ᱤᱥᱥᱚᱨᱮ ᱢᱚᱱᱮᱭᱟᱜ ᱠᱟᱱᱟ? ᱪᱮᱫ ᱤᱥᱥᱚᱨᱟᱜ ᱢᱚᱱᱮ ᱞᱮᱠᱟᱢ ᱠᱟᱹᱢᱤᱭᱮᱫᱟ? ᱪᱮᱫ ᱤᱥᱥᱚᱨᱟᱜ ᱢᱚᱱᱮ ᱞᱮᱠᱟᱢ ᱨᱚᱲ ᱮᱫᱟ? ᱪᱮᱫ ᱤᱥᱥᱚᱨᱟᱜ ᱢᱚᱱᱮ ᱞᱮᱠᱟᱢ ᱪᱟᱞ ᱪᱚᱞᱚᱱ ᱮᱫᱟ? ᱥᱮ ᱟᱢᱟᱜ ᱱᱤᱡᱮᱨ ᱥᱟᱱᱟ ᱞᱮᱠᱟᱢ ᱪᱟᱞ ᱪᱚᱞᱚᱱ ᱮᱫᱟ? ᱥᱮ ᱟᱢᱟᱜ ᱱᱤᱡᱮᱨ ᱥᱟᱱᱟ ᱞᱮᱠᱟᱢ ᱡᱚᱢ ᱧᱩᱭᱮᱫᱟ? ᱥᱮ ᱤᱥᱥᱚᱨᱟᱜ ᱢᱚᱱᱮ ᱞᱮᱠᱟᱢ ᱡᱚᱢ ᱧᱩᱭᱮᱫᱟ? ᱫᱩᱞᱟᱹᱲᱤᱭᱟᱹ ᱟᱸᱡᱚᱢ ᱠᱚ, ᱥᱚᱥᱛᱚᱨ ᱠᱟᱛᱷᱟ ᱫᱚ ᱟᱹᱣᱲᱤᱭᱟᱜ ᱫᱚ ᱵᱟᱝ ᱠᱟᱱᱟ᱾ ᱥᱚᱥᱛᱚᱨ ᱠᱟᱛᱷᱟ ᱫᱚ ᱥᱟᱹᱨᱤᱭᱟᱱᱟᱜ ᱠᱟᱛᱷᱟ ᱠᱟᱱᱟ ᱟᱨ ᱵᱟᱧᱪᱟᱣ ᱠᱟᱛᱷᱟ ᱠᱟᱱᱟ᱾ ᱟᱨ ᱥᱚᱥᱛᱚᱨ ᱠᱟᱛᱷᱟ ᱨᱮᱜᱮ ᱡᱟᱭᱡᱩᱜᱽ ᱥᱟᱹᱫᱷᱤᱱᱮ ᱮᱢᱟᱢᱟ᱾ ᱛᱤᱦᱤᱧ ᱤᱧ ᱡᱟᱭᱡᱩᱜᱽ ᱥᱟᱹᱫᱷᱤᱱ ᱱᱚᱣᱟ ᱥᱚᱥᱛᱚᱨ ᱯᱩᱛᱷᱤ ᱨᱮᱧ ᱧᱟᱢ ᱠᱟᱜᱼᱟ᱾ ᱚᱱᱟᱛᱮ ᱫᱷᱟᱹᱨᱛᱤ ᱴᱩᱰᱟᱹᱝ ᱨᱮ ᱡᱟᱦᱟᱸ ᱛᱤᱱᱟᱹᱜ ᱦᱟᱨᱚᱱ ᱠᱚᱥᱴᱚ, ᱦᱟᱨᱠᱮᱛ ᱥᱟᱥᱮᱛ ᱫᱩᱠ ᱠᱚ ᱦᱤᱡᱩᱜ ᱠᱟᱱ ᱨᱮᱦᱚᱸ, ᱢᱮᱱᱠᱷᱟᱱ ᱤᱥᱥᱚᱨᱤᱧ ᱥᱟᱨᱦᱟᱣᱮᱭᱟ ᱡᱮ ᱤᱥᱥᱚᱨ ᱨᱮ ᱤᱧᱮ ᱥᱟᱹᱫᱷᱤᱱ ᱠᱤᱫᱤᱧᱟ᱾ ᱡᱟᱭᱡᱩᱜᱽ ᱥᱟᱹᱫᱷᱤᱱ ᱮᱢ ᱠᱟᱣᱫᱤᱧᱟ ᱱᱚᱣᱟ ᱫᱷᱟᱹᱨᱛᱤ ᱨᱮ, ᱟᱨᱤᱧ ᱯᱟᱹᱛᱭᱟᱹᱜ ᱠᱟᱱᱟ ᱡᱮ ᱥᱮᱨᱢᱟ ᱨᱮᱦᱚᱸ ᱤᱥᱥᱚᱨ ᱵᱟᱵᱟ ᱤᱧ ᱡᱟᱭᱡᱩᱜᱽ ᱥᱟᱹᱫᱷᱤᱱ ᱤᱢᱟᱹᱧᱟ᱾ ᱛᱚᱵᱮ ᱫᱩᱞᱟᱹᱲᱤᱭᱟᱹ ᱟᱸᱡᱚᱢ ᱠᱚ, ᱤᱧ ᱡᱟᱭᱡᱩᱜᱽ ᱥᱟᱹᱫᱷᱤᱱᱤᱧ ᱠᱷᱚᱡᱚᱜ ᱠᱟᱱᱟ᱾ ᱟᱨᱤᱧ ᱥᱮᱸᱫᱽᱨᱟᱭᱮᱫᱟ ᱚᱱᱟ ᱡᱟᱭᱡᱩᱜᱽ ᱥᱟᱹᱫᱷᱤᱱ᱾ ᱚᱱᱟ ᱡᱟᱭᱡᱩᱜᱽ ᱥᱟᱹᱫᱷᱤᱱ ᱫᱚ ᱡᱤᱥᱩ ᱢᱟᱹᱥᱤ ᱴᱷᱮᱱ ᱢᱮᱱᱟᱜᱼᱟ᱾ ᱵᱟᱭᱵᱮᱞ ᱯᱩᱛᱷᱤ ᱫᱤᱱᱟᱹᱢ ᱰᱩᱸᱰᱷᱟᱹᱣ ᱞᱮᱠᱷᱟᱡ, ᱟᱨᱤᱧ ᱯᱟᱲᱦᱟᱣ ᱞᱮᱠᱷᱟᱡ, ᱟᱨᱤᱧ ᱠᱚᱭ ᱡᱚᱝ ᱞᱮᱠᱷᱟᱡ, ᱟᱨ ᱵᱟᱭᱵᱮᱞ ᱯᱩᱛᱷᱤ ᱞᱮᱠᱟᱧ ᱪᱟᱞᱟᱣ ᱞᱮᱱᱠᱷᱟᱡ, ᱟᱨ ᱤᱥᱚᱨᱟᱜ ᱢᱚᱱᱮ ᱡᱚᱝᱟᱜ ᱞᱮᱠᱟᱧ ᱪᱟᱞᱟᱣ ᱞᱮᱱᱠᱷᱟᱡ, ᱤᱥᱚᱨ ᱵᱟ ᱡᱟᱹᱨᱩᱲ ᱤᱧ ᱡᱟᱭᱡᱩᱜᱽ ᱥᱟᱹᱛᱤᱧ ᱮᱢᱟᱹᱧ ᱠᱟᱱᱟ᱾ ᱪᱮᱫ ᱛᱮᱦᱮᱧ ᱟᱯᱮ ᱡᱟᱭᱡᱩᱜᱽ ᱥᱟᱹᱛᱤᱧ ᱡᱟᱹᱨᱩᱲ ᱯᱮ ᱠᱟᱱᱟ? ᱫᱮᱞᱟ ᱵᱚᱱ ᱥᱟᱱᱟᱢ ᱠᱚ ᱡᱤᱥᱩ ᱢᱟᱹᱥᱤ ᱴᱷᱮᱡ ᱵᱚᱱ ᱦᱤᱡᱩᱜ ᱢᱟ᱾ ᱠᱚᱭ ᱡᱚᱝ ᱢᱟᱵᱚᱱ ᱢᱚᱱᱮ ᱚᱱᱛᱚᱨ ᱛᱮ, ᱵᱟᱭᱵᱮᱞ ᱯᱩᱛᱷᱤ ᱵᱚᱱ ᱯᱟᱲᱦᱟᱜ ᱢᱟ, ᱟᱨ ᱵᱟᱭᱵᱮᱞ ᱞᱮᱠᱟ ᱵᱚᱱ ᱪᱟᱞᱟᱜ ᱢᱟ᱾ ᱢᱟᱱᱣᱟ ᱠᱚ ᱞᱮᱠᱟ ᱫᱚ ᱟᱞᱚ ᱵᱚᱱ ᱪᱟᱞᱟᱜ ᱢᱟ, ᱵᱤᱪᱠᱚᱢ ᱵᱟᱭᱵᱮᱞ ᱞᱮᱠᱟ ᱵᱚᱱ ᱪᱟᱞᱟᱜ ᱢᱟ᱾ ᱟᱨ ᱡᱟᱹᱨᱩᱲ ᱜᱮ ᱟᱵᱚ ᱫᱷᱟᱹᱨᱛᱤ ᱨᱮ ᱡᱟᱭᱡᱩᱜᱽ ᱥᱟᱹᱫᱷᱤᱱ ᱵᱚᱱ ᱧᱟᱢᱟ, ᱟᱨ ᱥᱮᱨᱢᱟ ᱡᱤᱭᱚᱱ ᱦᱚᱸᱵᱚᱱ ᱧᱟᱢᱟ, ᱟᱨ ᱥᱮᱨᱢᱟ ᱫᱤᱥᱚᱢ, ᱚᱸᱰᱮ ᱚᱠᱟᱨᱮ ᱡᱟᱭᱡᱩᱜᱽ ᱥᱟᱹᱫᱷᱤᱱ ᱢᱮᱱᱟᱜ, ᱚᱸᱰᱮ ᱵᱚᱱ ᱥᱮᱴᱮᱨ ᱧᱟᱢᱟ, ᱟᱨ ᱚᱸᱰᱮ ᱟᱵᱚ ᱡᱟᱭᱡᱩᱜᱽ ᱥᱟᱹᱫᱷᱤᱱ ᱵᱚᱱ ᱛᱟᱦᱮᱱᱟ, ᱟᱨ ᱤᱥᱚᱨ ᱥᱚᱸᱜᱮ ᱥᱩᱞᱩᱠ ᱵᱚᱱ ᱛᱟᱦᱮᱱᱟ, ᱠᱩᱥᱤ ᱨᱟᱹᱥᱠᱟᱹ ᱵᱚᱱ ᱛᱟᱦᱮᱱᱟ᱾ ᱚ, ᱛᱤᱱᱟᱹᱜ ᱠᱩᱥᱤ ᱟᱨ ᱛᱤᱱᱟᱹᱜ ᱨᱟᱹᱥᱠᱟᱹ ᱨᱮᱱᱟᱜ ᱫᱤᱱ ᱠᱟᱱᱟ᱾ ᱫᱮᱞᱟ ᱵᱚᱱ ᱥᱟᱯᱲᱟᱜ ᱢᱟ ᱚᱱᱟ ᱡᱟᱭᱡᱩᱜᱽ ᱥᱟᱹᱫᱷᱤᱱ ᱴᱷᱟᱹᱭ ᱨᱮ ᱥᱮᱴᱮᱨ ᱞᱟᱹᱜᱤᱫ᱾ ᱤᱥᱚᱨ ᱟᱵᱚ ᱥᱟᱱᱟᱢ ᱠᱚ ᱜᱚᱲᱚ ᱨᱮ ᱵᱷᱚᱨ ᱵᱚᱱ ᱢᱟ᱾